ᱡᱚᱦᱟᱨ ᱜᱮ ᱠᱚ, ᱪᱮᱫ ᱞᱮᱠᱟ ᱦᱮᱱᱟᱜ ᱵᱚᱱᱟ? ᱟᱨ ᱤᱧ ᱫᱚ ᱯᱟᱞᱮᱧ ᱱᱟᱯᱟᱭ ᱜᱮ ᱛᱟᱵᱚᱱᱟ, ᱟᱨ ᱟᱯᱮ ᱵᱚᱞᱮ ᱯᱮ ᱱᱟᱯᱟᱭ ᱜᱮᱭᱟ, ᱟᱨ ᱱᱟᱯᱟᱭ ᱵᱚ ᱛᱟᱦᱮᱸ ᱞᱮᱱᱠᱷᱟᱱ ᱢᱟ ᱵᱷᱟᱜᱮ ᱜᱮ᱾ ᱛᱚ ᱜᱟᱛᱮ ᱠᱚ, ᱛᱮᱦᱮᱧ ᱫᱚ ᱦᱳᱞᱤ ᱟᱨ ᱵᱟᱦᱟ ᱤᱫᱤ ᱠᱟᱛᱮ ᱵᱚ ᱜᱟᱯᱟᱞ ᱢᱟᱨᱟᱜᱼᱟ᱾ ᱟᱨ ᱱᱚᱣᱟ ᱤᱫᱤ ᱜᱮᱵᱚ ᱜᱟᱯᱟᱞ ᱢᱟᱨᱟᱜᱼᱟ᱾ ᱟᱨ ᱪᱮᱫᱟᱜ ᱥᱮ ᱟᱹᱰᱤᱜᱟᱱ ᱧᱮᱞ ᱦᱩᱭᱱᱟ, ᱟᱨ ᱦᱳᱞᱤ ᱤᱫᱤ ᱠᱟᱛᱮ ᱮᱞᱵᱟᱢ ᱠᱚᱵᱚ ᱩᱰᱩᱠ ᱠᱮᱜᱼᱟ, ᱥᱮ ᱤᱱᱥᱴᱟᱜᱨᱟᱢ, ᱯᱷᱮᱥᱵᱩᱠ ᱥᱮ ᱮᱢᱟᱱ ᱡᱟᱭᱜᱟ ᱠᱚᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱯᱳᱥᱴ ᱮᱜᱼᱟ᱾ ᱱᱚᱣᱟ ᱫᱚ ᱵᱟᱭ ᱵᱷᱟᱹᱜᱤᱜ ᱠᱟᱱᱟ, ᱪᱮᱫᱟᱜ ᱥᱮ ᱟᱵᱚ ᱥᱟᱱᱛᱟᱲ ᱥᱚᱢᱟᱡᱽ ᱤᱫᱤ ᱠᱟᱛᱮ ᱨᱮᱭᱟᱜ ᱵᱟᱰᱟᱭ ᱫᱚᱨᱠᱟᱨ ᱠᱟᱱᱟ᱾ ᱡᱩᱫᱤ ᱵᱟᱝ ᱵᱟᱰᱟᱭ ᱠᱷᱟᱡ ᱫᱚ ᱞᱟᱹᱭ ᱫᱚᱨᱠᱟᱨ ᱠᱟᱱᱟ᱾ ᱜᱟᱨᱡᱮᱱ ᱴᱷᱮᱱ ᱦᱚᱸ, ᱜᱟᱨᱡᱮᱱ ᱦᱚᱸ ᱞᱟᱹᱭ ᱫᱚᱨᱠᱟᱨ ᱠᱟᱱᱟ ᱡᱮ ᱵᱟᱝ ᱵᱮᱴᱟ ᱥᱮ ᱵᱤᱴᱤ ᱥᱮ ᱟᱵᱚᱣᱟᱜ ᱫᱚ ᱵᱟᱝ ᱠᱟᱱᱟ ᱦᱳᱞᱤ ᱫᱚ, ᱟᱨ ᱟᱵᱚ ᱫᱚ ᱵᱟᱦᱟ ᱯᱚᱨᱚᱵᱽ ᱠᱟᱱᱟ᱾ ᱟᱨ ᱢᱮᱱᱟ ᱠᱚ ᱵᱟᱦᱟ ᱯᱚᱨᱚᱵᱽ ᱟᱹᱣᱨᱤ ᱵᱚᱸᱜᱟᱜ ᱵᱷᱳᱨ ᱫᱚ ᱟᱢ ᱫᱚ ᱪᱮᱫ ᱫᱷᱩᱲᱤ ᱥᱮ ᱪᱮᱫ ᱠᱚ ᱢᱮᱱᱟ ᱦᱚᱨᱚᱝ ᱪᱷᱚᱝ ᱥᱮ ᱪᱮᱫ ᱠᱚ ᱚᱱᱟ ᱫᱤᱠᱩ ᱠᱚᱣᱟᱜ ᱫᱚ ᱚᱡᱚᱜ ᱫᱚ ᱵᱟᱝ ᱜᱟᱱᱚᱜᱼᱟ᱾ ᱪᱮᱫᱟᱜ ᱥᱮ ᱟᱵᱚ ᱥᱟᱱᱛᱟᱲ ᱥᱚᱢᱟᱡᱽ ᱟᱹᱨᱤᱪᱟᱹᱞᱤ ᱢᱮᱱᱮᱜᱼᱟ᱾ ᱦᱮᱸ ᱠᱟᱱᱟ ᱥᱮ ᱵᱟᱝ ᱠᱟᱱᱟ? ᱛᱚ ᱚᱱᱟ ᱠᱟᱛᱷᱟ ᱫᱚ, ᱛᱚ ᱱᱚᱣᱟ ᱡᱤᱱᱤᱥ ᱜᱟᱨᱡᱮᱱ ᱦᱚᱸ ᱨᱚᱲ ᱫᱚᱨᱠᱟᱨ ᱠᱟᱱᱟ, ᱥᱮ ᱟᱛᱳ ᱢᱚᱬᱮ ᱦᱚᱲ ᱦᱚᱸ ᱨᱚᱲ ᱫᱚᱨᱠᱟᱨ ᱠᱟᱱᱟ ᱱᱚᱣᱟ ᱤᱫᱤ ᱠᱟᱛᱮ ᱫᱚ᱾ ᱪᱮᱫᱟᱜ ᱥᱮ ᱩᱱᱠᱩ ᱜᱮ ᱢᱮᱱ ᱜᱟᱹᱠᱷᱩᱲ ᱦᱚᱲ, ᱩᱱᱠᱩ ᱡᱟᱵ ᱠᱟᱛᱷᱟ ᱠᱚ ᱨᱟᱠᱟᱵᱟ, ᱢᱮᱱᱠᱷᱟᱱ ᱩᱱᱠᱩᱣᱟᱜ ᱜᱮ ᱪᱟᱞᱟᱜᱼᱟ᱾ ᱪᱮᱫᱟᱜ ᱥᱮ ᱟᱛᱳ ᱢᱚᱬᱮ ᱡᱚ ᱠᱚ ᱢᱮᱱ ᱞᱮᱠᱷᱟᱡ ᱟᱛᱳ ᱦᱚᱲ ᱦᱚᱸ ᱚᱱᱟ ᱨᱮᱜᱮ ᱨᱟᱹᱡᱤ ᱠᱚ ᱛᱟᱦᱮᱱᱟ᱾ ᱪᱮᱫᱟᱜ ᱥᱮ ᱵᱟᱲᱟᱭ ᱜᱮᱭᱟᱵᱚ ᱟᱵᱚᱣᱟᱜ ᱢᱟᱱᱮ ᱢᱟᱹᱡᱷᱤ ᱟᱹᱨᱤᱪᱟᱹᱞᱤ ᱥᱤᱥᱴᱮᱢ ᱢᱟ ᱦᱮᱱᱟᱜ ᱛᱟᱵᱚᱱᱟ᱾ ᱛᱚ ᱤᱧ ᱱᱚᱣᱟ ᱜᱤᱧ ᱢᱮᱱ ᱛᱟᱵᱚᱱᱟ, ᱡᱚᱛᱚ ᱠᱷᱚᱡ ᱞᱟᱦᱟᱨᱮ ᱡᱚᱛᱚ ᱟᱛᱳ ᱨᱮᱜᱮ ᱡᱟᱵ ᱦᱤᱡᱩᱜ ᱠᱟᱱᱟ ᱫᱤᱠᱩ ᱠᱚᱣᱟᱜ ᱯᱚᱨᱚᱵᱽ, ᱚᱱᱟ ᱠᱷᱚᱡ ᱞᱟᱦᱟᱨᱮ ᱫᱩᱲᱩᱵ ᱫᱚᱨᱠᱟᱨ ᱠᱟᱱᱟ ᱟᱛᱳ ᱨᱮ᱾ ᱢᱟᱱᱮ ᱡᱚᱜᱽ ᱢᱟᱹᱡᱷᱤ, ᱢᱟᱱᱮ ᱡᱚᱜᱽ ᱢᱟᱹᱡᱷᱤ ᱡᱟ ᱠᱚ ᱢᱮᱛᱟ ᱠᱚ ᱠᱟᱱᱟ, ᱩᱱᱤ ᱢᱟᱱᱮ ᱢᱟᱹᱡᱷᱤ ᱦᱟᱲᱟᱢ ᱢᱮᱛᱟᱭ, "ᱫᱳ ᱟᱢ ᱟᱛᱳ ᱨᱮᱱ ᱦᱚᱲ ᱦᱚᱦᱚ ᱠᱚ ᱛᱟᱞᱟᱝ ᱢᱮ, ᱱᱚᱰᱮ ᱵᱚ ᱜᱟᱯᱟᱞ ᱢᱟᱨᱟᱣᱟ", ᱦᱳᱭ ᱥᱮ᱾ ᱛᱚ ᱡᱩᱫᱤ ᱦᱚᱦᱚ ᱠᱟᱛᱮ ᱜᱟᱯᱟᱞ ᱢᱟᱨᱟᱣ ᱦᱩᱭ ᱞᱮᱱᱠᱷᱟᱱ ᱛᱚ ᱵᱷᱟᱜᱮ ᱠᱚᱜ ᱜᱮᱭᱟ᱾ ᱪᱮᱫᱟᱜ ᱥᱮ ᱚᱸᱰᱮ ᱞᱟᱹᱭ ᱥᱟᱰᱮ ᱦᱩᱭ ᱠᱚᱜᱼᱟ ᱡᱮ ᱢᱮᱱᱛᱮ ᱵᱟᱝ, ᱛᱮᱦᱮᱧ ᱠᱷᱚᱱ ᱵᱟᱝ ᱫᱚ ᱫᱤᱠᱩᱣᱟᱜ ᱯᱚᱨᱚᱵᱽ ᱵᱚ ᱢᱟᱱᱟᱣᱟ ᱥᱮ ᱵᱟᱝ ᱫᱚ ᱵᱟᱝ ᱟᱞᱚᱯᱮ ᱢᱟᱱᱟᱣᱟ, ᱩᱱᱤ ᱢᱮᱱ ᱨᱮ ᱚᱫᱷᱤᱠᱟᱨ ᱢᱮᱱᱟᱜ ᱛᱟᱭᱟ᱾ ᱪᱮᱫᱟᱜ ᱥᱮ ᱜᱟᱶᱛᱟᱭ ᱪᱟᱞᱟᱜ ᱠᱟᱱ ᱫᱚ ᱩᱱᱤᱭᱟᱜ ᱦᱮᱱᱰ ᱛᱮᱜᱮ ᱪᱟᱞᱟᱜ ᱦᱩᱭᱩᱜᱼᱟ᱾ ᱛᱚ ᱵᱟᱲᱟᱭ ᱜᱮᱭᱟᱵᱚᱱ ᱥᱮ ᱩᱱᱤᱭᱟᱜ ᱟᱹᱭᱩᱨ ᱛᱮᱜᱮ ᱪᱟᱞᱟᱜ ᱦᱩᱭᱩᱜᱼᱟ᱾ ᱛᱚ ᱩᱱᱤ ᱢᱮᱱ ᱠᱮᱭᱟ ᱦᱤᱡᱩᱜ ᱠᱟᱱᱟ ᱚᱱᱟ ᱦᱳᱞᱤ ᱤᱫᱤ ᱠᱟᱛᱮ ᱨᱮᱦᱚᱸ ᱥᱮ ᱟᱨ ᱡᱟᱦᱟᱱᱟᱜ ᱯᱚᱨᱚᱵᱽ ᱤᱫᱤ ᱠᱟᱛᱮ ᱨᱮᱦᱚᱸ, ᱛᱚ ᱱᱚᱣᱟ ᱩᱱᱤ ᱢᱮᱱ ᱠᱮᱭᱟ ᱡᱮ ᱵᱟᱝ ᱵᱟᱹᱵᱩ ᱥᱮ ᱵᱮᱴᱟ ᱥᱮ ᱫᱟᱹᱭ ᱥᱮ ᱢᱟᱹᱭ ᱥᱮ ᱱᱚᱣᱟ ᱠᱚ ᱤᱧ ᱠᱟᱛᱷᱟᱧ ᱨᱚᱲᱮᱫᱼᱟ ᱡᱮ ᱢᱮᱱᱛᱮ ᱦᱳᱞᱤ ᱦᱤᱡᱩᱜ ᱠᱟᱱᱟ ᱥᱮ ᱫᱤᱠᱩᱣᱟᱜ ᱯᱚᱨᱚᱵᱽ ᱦᱤᱡᱩᱜ ᱠᱟᱱᱟ, ᱱᱚᱣᱟ ᱨᱮᱫᱚ ᱟᱵᱚᱣᱟᱜ ᱫᱚ ᱵᱟᱝ ᱠᱟᱱᱟ ᱟᱨ ᱟᱞᱚᱯᱮ ᱠᱷᱮᱞᱳᱜ ᱛᱟᱵᱚᱱᱟ᱾ ᱟᱨ ᱚᱠᱚᱭ ᱦᱚᱸ ᱱᱚᱰᱮ ᱵᱟᱦᱟ ᱟᱹᱣᱨᱤ ᱨᱟᱠᱟᱵ ᱵᱷᱳᱨ ᱟᱛᱳ ᱨᱮ ᱚᱠᱚᱭ ᱵᱟᱭ ᱨᱟᱝᱚᱜᱼᱟ ᱟᱨ ᱵᱟᱝ ᱫᱚᱭ ᱠᱷᱮᱞᱳᱰᱟ᱾ ᱟᱹᱫᱷᱟᱹᱣᱲᱤ᱾ ᱟᱨ ᱫᱤᱠᱩᱣᱟᱜ ᱯᱚᱨᱚᱵᱽ ᱨᱮ ᱨᱚᱝ ᱪᱷᱚᱝ ᱮᱠᱫᱚᱢ ᱢᱟᱱᱟ ᱜᱮᱭᱟ᱾ ᱛᱚ ᱱᱚᱣᱟ ᱠᱚ ᱤᱫᱤ ᱠᱟᱛᱮ ᱨᱚᱲ ᱞᱮᱠᱷᱟᱡ ᱢᱟ ᱟᱹᱰᱤ ᱜᱟᱱ ᱠᱚᱜ ᱜᱮᱭᱟ, ᱢᱮᱱᱠᱷᱟᱱ ᱮᱱᱫᱚ ᱚᱱᱟ ᱫᱚ ᱵᱟᱹᱧ ᱢᱮᱱ ᱫᱟᱲᱮᱭᱟᱜ ᱠᱟᱱᱟ ᱪᱮᱫ ᱞᱮᱠᱟ, ᱢᱟᱱ ᱞᱤᱭᱟ ᱡᱟᱭ ᱦᱟᱨ ᱟᱹᱛᱩ ᱨᱮᱭᱟᱜ ᱥᱤᱥᱴᱮᱢ ᱡᱚᱛᱚ ᱢᱤᱫ ᱜᱮᱭᱟ, ᱢᱮᱱᱠᱷᱟᱱ ᱛᱤᱦᱤᱧ ᱱᱚᱣᱟ ᱠᱟᱛᱷᱟ ᱠᱚ ᱨᱚᱲᱮᱫᱼᱟ ᱥᱮ ᱵᱟᱠᱚ ᱨᱚᱲᱮᱫᱼᱟ, ᱱᱚᱣᱟ ᱱᱤᱛᱚᱜ ᱤᱧ ᱵᱟᱹᱧ ᱵᱩᱡᱽ ᱧᱟᱢ ᱫᱟᱲᱮᱭᱟᱜ ᱠᱟᱱᱟ᱾ ᱟᱨ ᱵᱟᱦᱟ ᱯᱚᱨᱚᱵᱽ ᱫᱚ ᱟᱵᱚᱣᱟᱜ ᱠᱟᱱᱟ, ᱚᱸᱰᱮᱭ ᱞᱟᱹᱭ ᱥᱟᱰᱮ ᱠᱮᱭᱟ, ᱵᱟᱝ, ᱵᱟᱦᱟ ᱯᱚᱨᱚᱵᱽ ᱫᱚ ᱟᱵᱚᱣᱟᱜ ᱠᱟᱱᱟ᱾ ᱟᱨ ᱵᱟᱦᱟ ᱯᱚᱨᱚᱵᱽ ᱞᱮᱠᱟᱱ ᱫᱤᱱ, ᱵᱟᱦᱟ ᱯᱚᱨᱚᱵᱽ ᱫᱚ ᱮᱱᱮᱡ ᱥᱮᱨᱮᱧ, ᱡᱟᱦᱟᱸ ᱛᱟᱦᱟᱸ ᱫᱚ ᱦᱩᱭᱩᱜ ᱠᱟᱱᱟ ᱮᱱᱮᱡ ᱥᱮᱨᱮᱧ, ᱞᱟᱦᱟ ᱫᱚ ᱩᱱᱟᱹᱜ ᱵᱟᱹᱧ ᱧᱮᱞᱮᱫ ᱛᱟᱦᱮᱸᱫ, ᱱᱮᱛᱟᱨ ᱱᱚᱣᱟ ᱥᱟᱞ ᱠᱷᱚᱱᱟᱜ ᱧᱮᱞᱚᱜᱚᱜ ᱠᱟᱱᱟ ᱟᱹᱰᱤ ᱡᱟᱭᱜᱟ ᱨᱮᱜᱮ ᱮᱱᱮᱡ ᱥᱮᱨᱮᱧ ᱦᱩᱭᱩᱜ ᱠᱟᱱᱟ ᱵᱟᱦᱟ ᱤᱫᱤ ᱠᱟᱛᱮ ᱨᱮ, ᱵᱟᱦᱟ ᱥᱮᱨᱮᱧ, ᱵᱟᱦᱟ ᱵᱚᱸᱜᱟ ᱤᱫᱤ ᱠᱟᱛᱮ ᱮᱱᱮᱡ ᱥᱮᱨᱮᱧ᱾ ᱟᱨ ᱟᱹᱰᱤ ᱜᱮ ᱡᱟᱣᱨᱟᱜ ᱠᱟᱱ ᱜᱮᱭᱟ ᱠᱚ, ᱧᱮᱞᱮᱫ ᱠᱟᱱᱟ ᱱᱚᱣᱟ ᱥᱟᱞ ᱠᱷᱚᱱ, ᱢᱟᱱᱮ, ᱱᱚᱣᱟ ᱥᱟᱞ ᱠᱷᱚᱱ ᱫᱚ᱾ ᱟᱨ ᱞᱟᱦᱟ ᱪᱟᱞᱟᱣᱮᱱ ᱥᱟᱞ ᱫᱚ ᱚᱱᱟ ᱫᱚ ᱟᱹᱰᱤ ᱠᱚᱢ ᱵᱟᱝ ᱧᱮᱞ ᱦᱩᱭ ᱞᱮᱱᱟ, ᱡᱟᱦᱟᱸ ᱛᱟᱦᱟᱸ ᱜᱮ ᱚᱱᱠᱟ ᱪᱤᱯ ᱪᱟᱯ, ᱢᱮᱱᱠᱷᱟᱱ ᱱᱮᱥ ᱥᱟᱞ ᱠᱷᱚᱱ ᱫᱚ ᱟᱹᱰᱤ ᱜᱟᱱ ᱜᱮ ᱧᱮᱞᱚᱜ ᱠᱟᱱᱟ ᱵᱟᱦᱟ ᱵᱚᱸᱜᱟ ᱤᱫᱤ ᱠᱟᱛᱮ, ᱢᱟᱱᱮ ᱮᱱᱮᱡ ᱦᱩᱭᱩᱜ ᱠᱟᱱᱟ ᱵᱟᱦᱟ ᱮᱱᱮᱡ᱾ ᱛᱚ ᱟᱹᱰᱤ ᱨᱟᱹᱥᱠᱟᱹ, ᱟᱹᱰᱤ ᱵᱷᱟᱹᱜᱤ ᱠᱟᱛᱷᱟ ᱠᱟᱱ ᱜᱮᱭᱟ, ᱢᱮᱱᱠᱷᱟᱱ ᱛᱮᱦᱮᱧ ᱱᱚᱣᱟ ᱵᱟᱰᱟᱭ ᱦᱩᱭᱩᱜ ᱛᱟᱵᱚᱱᱟ ᱟᱨ ᱡᱩᱣᱟᱹᱱ ᱠᱚᱲᱟ ᱠᱩᱲᱤ ᱠᱚ ᱵᱟᱰᱟᱭ ᱦᱩᱭᱩᱜ ᱛᱟᱵᱚᱱᱟ ᱛᱮᱦᱮᱧ ᱫᱚ ᱵᱟᱦᱟ ᱫᱚ ᱚᱠᱚᱭᱟᱜ ᱠᱟᱱᱟ ᱟᱨ ᱦᱳᱞᱤ ᱫᱚ ᱚᱠᱚᱭᱟᱜ ᱠᱟᱱᱟ᱾ ᱛᱮᱦᱮᱧ ᱚᱞᱚᱜ ᱯᱟᱲᱦᱟᱜ ᱠᱚᱲᱟ ᱜᱤᱫᱽᱨᱟᱹ ᱦᱚᱸ ᱵᱟᱰᱟᱭ ᱦᱩᱭᱩᱜ ᱛᱟᱵᱚᱱᱟ᱾ ᱟᱞᱚ ᱵᱚ ᱢᱮᱱᱟ ᱢᱮᱱᱛᱮ ᱫᱤᱠᱩ ᱪᱷᱟᱹᱛᱤᱠ ᱥᱠᱩᱞ ᱨᱮᱵᱚ ᱯᱟᱲᱦᱟᱜ ᱠᱟᱱ ᱠᱷᱟᱡ ᱫᱚ ᱢᱮᱱᱛᱮ ᱱᱚᱣᱟ ᱠᱟᱱ ᱛᱟᱞᱮ ᱜᱮᱭᱟ ᱟᱞᱮ ᱯᱚᱨᱚᱵᱽ, ᱩᱱᱠᱩ ᱥᱟᱶᱛᱮ ᱵᱚ ᱢᱟᱱᱟᱣᱟ᱾ ᱢᱮᱱᱠᱷᱟᱱ ᱛᱮᱦᱮᱧ ᱢᱟᱱᱮ ᱢᱩᱥᱞᱟᱹ ᱠᱚ ᱪᱮᱫᱟᱜ ᱩᱱᱠᱩ ᱵᱟᱠᱚ ᱢᱟᱱᱟᱣᱮᱫ ᱠᱟᱱᱟ ᱡᱮ ᱢᱮᱱᱛᱮ ᱟᱵᱚᱣᱟᱜ ᱫᱚ ᱦᱳᱞᱤ ᱠᱟᱱᱟ? ᱵᱷᱟᱞᱮ ᱠᱚ ᱩᱱᱠᱩ ᱠᱚ ᱢᱟᱱᱮ ᱜᱮ ᱦᱟᱨᱫᱤᱠ ᱦᱟᱨᱫᱤᱠ ᱥᱩᱵᱷᱠᱟᱢᱱᱟᱭ, ᱴᱷᱤᱠ ᱜᱮᱭᱟ, ᱢᱟᱱᱟᱣ ᱚᱱᱟ ᱠᱚ ᱢᱮᱱ ᱜᱮᱭᱟ, ᱞᱮᱠᱤᱱ ᱛᱤᱦᱤᱧ ᱩᱱᱠᱩ ᱪᱮᱫᱟᱜ ᱵᱟᱠᱚ ᱢᱟᱱᱟᱣ ᱮᱫᱟ? ᱩᱱᱠᱩ ᱫᱚ ᱢᱟᱱᱟᱣ ᱫᱚᱨᱠᱟᱨ ᱛᱟᱦᱮᱸ ᱠᱟᱱᱟ, ᱢᱮᱱᱠᱷᱟᱱ ᱩᱱᱠᱩ ᱪᱮᱫᱟᱜ ᱵᱟᱠᱚ ᱢᱟᱱᱟᱣ ᱮᱫᱟ? ᱟᱨ ᱟᱵᱚ ᱥᱟᱱᱛᱟᱲ ᱡᱟᱹᱛᱤ ᱫᱚ ᱪᱮᱫ ᱞᱮᱠᱟᱱ ᱦᱚᱲ ᱠᱟᱱᱟ ᱵᱚ? ᱢᱟᱱ ᱞᱤᱭᱟ ᱟᱵᱚᱣᱟᱜ ᱫᱷᱚᱨᱚᱢ ᱵᱟᱵᱚ ᱴᱷᱤᱠᱟᱹ ᱫᱟᱲᱮᱭᱟᱜ ᱠᱟᱱᱟ, ᱚᱱᱟ ᱦᱤᱥᱟᱹᱵ ᱫᱚ, ᱥᱮ ᱟᱵᱚ ᱚᱠᱚᱭ ᱠᱟᱱᱟ ᱵᱚ ᱚᱱᱟ ᱵᱟᱵᱚ ᱴᱷᱤᱠᱟᱹ ᱫᱟᱲᱮᱭᱟᱜ ᱠᱟᱱᱟ, ᱤᱧ ᱫᱚᱧ ᱚᱠᱚᱭ ᱠᱟᱱᱟ, ᱤᱧ ᱫᱚ ᱚᱠᱟ ᱡᱟᱹᱛᱤ ᱨᱮᱱ ᱠᱟᱹᱱᱟᱹᱧ, ᱚᱠᱟ ᱫᱷᱚᱨᱚᱢ ᱨᱮᱱ ᱦᱚᱲ ᱠᱟᱹᱱᱟᱹᱧ, ᱱᱚᱣᱟ ᱠᱟᱹᱴᱤᱡ ᱵᱟᱵᱚ ᱵᱩᱡᱽ ᱧᱟᱢ ᱫᱟᱲᱮᱭᱟᱜ ᱠᱟᱱᱟ᱾ ᱤᱧ ᱵᱟᱲᱟᱭ, ᱤᱧᱟᱹᱜ ᱦᱤᱥᱟᱹᱵ ᱫᱚ ᱤᱧ ᱚᱱᱠᱟᱧ ᱢᱮᱱᱮᱫ, ᱢᱮᱱᱠᱷᱟᱱ ᱛᱮᱦᱮᱧ ᱱᱚᱣᱟ ᱵᱟᱲᱟᱭ ᱫᱚᱨᱠᱟᱨ ᱠᱟᱱᱟ᱾ ᱡᱩᱫᱤ ᱵᱟᱵᱚ ᱵᱟᱲᱟᱭᱟ, ᱢᱮᱱᱠᱷᱟᱱ ᱵᱟᱹᱭ ᱵᱟᱹᱭᱛᱮ ᱟᱵᱚᱣᱟᱜ ᱥᱚᱢᱟᱡᱽ, ᱥᱟᱶᱛᱟ, ᱟᱹᱨᱤᱪᱟᱹᱞᱤ ᱵᱟᱹᱭ ᱵᱟᱹᱭᱛᱮ ᱞᱩᱯᱛ ᱤᱫᱤᱜ ᱛᱟᱵᱚᱱᱟ, ᱪᱟᱵᱟ ᱤᱫᱤᱜ ᱛᱟᱵᱚᱱᱟ᱾ ᱪᱟᱵᱟ ᱞᱮᱱᱠᱷᱟᱱ ᱫᱚ ᱟᱢ ᱵᱟᱢ ᱞᱮᱠᱟ, ᱟᱢ ᱵᱟᱝ ᱫᱚ ᱦᱚᱲ ᱨᱮᱱᱮᱢ ᱛᱟᱦᱮᱱᱟ, ᱵᱟᱝ ᱫᱚ ᱢᱟᱱᱮ ᱜᱷᱟᱨ ᱠᱟᱱᱟ ᱜᱷᱟᱴᱠᱟ, ᱛᱚ ᱚᱠᱟ ᱨᱮᱱ ᱜᱮ ᱵᱟᱢ ᱛᱟᱦᱮᱱᱟ᱾ ᱛᱚ ᱱᱚᱣᱟ ᱥᱤᱥᱴᱮᱢ ᱦᱩᱭᱩᱜᱼᱟ᱾ ᱛᱚ ᱚᱱᱟᱛᱤᱧ ᱢᱮᱱ ᱛᱟᱵᱚᱱᱟ, ᱡᱟᱦᱟᱸᱭ ᱚᱞᱚᱜ ᱯᱟᱲᱦᱟᱜ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱮᱦᱚᱸ ᱱᱚᱣᱟ ᱵᱟᱰᱟᱭ ᱦᱩᱭᱩᱜ ᱛᱟᱵᱚᱱᱟ, ᱱᱟᱜᱟᱢ ᱵᱟᱰᱟᱭ ᱦᱩᱭᱩᱜ ᱛᱟᱵᱚᱱᱟ᱾ ᱠᱟᱨᱚᱱ ᱱᱟᱜᱟᱢ ᱡᱩᱫᱤ ᱵᱟᱢ ᱵᱟᱲᱟᱭᱟ, ᱢᱮᱱᱠᱷᱟᱱ ᱟᱢ ᱵᱟᱢ ᱩᱯᱨᱩᱢᱚᱜᱼᱟ ᱤᱧ ᱚᱠᱚᱭ ᱠᱟᱹᱱᱟᱹᱧ᱾ ᱟᱨ ᱢᱤᱫᱴᱮᱡ ᱠᱟᱛᱷᱟ, ᱛᱮᱦᱮᱧ ᱟᱵᱚ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱹᱱᱩᱜ ᱤᱭᱟᱹᱛᱮ, ᱱᱚᱣᱟ ᱦᱚᱸ ᱢᱤᱫᱴᱮᱡ ᱟᱹᱰᱤ ᱢᱟᱨᱟᱝ ᱫᱟᱭᱤᱛᱛᱚ ᱠᱟᱱ ᱜᱮᱭᱟ᱾ ᱪᱮᱫᱟᱜ ᱥᱮ ᱟᱹᱰᱤ ᱢᱟᱨᱟᱝ ᱵᱷᱩᱞ ᱠᱟᱱᱟ ᱢᱤᱫᱴᱮᱡ᱾ ᱪᱮᱫᱟᱜ ᱥᱮ ᱟᱵᱚ ᱥᱟᱱᱛᱟᱲᱤ ᱨᱟᱡᱽ ᱵᱷᱟᱥᱟ ᱵᱟᱵᱚ ᱵᱮᱱᱟᱣ ᱟᱠᱟᱫ, ᱛᱮᱦᱮᱧ ᱱᱚᱣᱟ ᱤᱭᱟᱹᱛᱮ ᱵᱟᱝ ᱫᱚ ᱵᱟᱠᱚ ᱵᱟᱰᱟᱭ ᱧᱟᱢᱮᱫᱼᱟ᱾ ᱟᱨ ᱱᱚᱣᱟ ᱡᱩᱫᱤ ᱠᱚ ᱟᱵᱚᱣᱟᱜ ᱛᱟᱦᱮᱱ ᱠᱷᱟᱡ, ᱛᱚ ᱯᱟᱥᱮᱡ ᱚᱱᱟᱨᱮ ᱪᱷᱩᱴᱤ ᱦᱩᱭ ᱫᱟᱲᱮ ᱠᱚᱜᱼᱟ᱾ ᱱᱚᱣᱟ ᱦᱚᱸ ᱢᱤᱫᱴᱮᱡ ᱠᱟᱱ ᱜᱮᱭᱟ᱾ ᱪᱮᱫᱟᱜ ᱥᱮ ᱟᱨ ᱟᱯᱱᱟᱨ ᱛᱮᱢᱟ ᱫᱟᱭᱤᱛᱛᱚ ᱵᱮᱱᱟᱜ ᱠᱟᱱ ᱜᱮᱭᱟ ᱡᱮ ᱢᱮᱱᱛᱮ ᱵᱟᱝ, ᱟᱞᱮᱭᱟᱜ ᱥᱚᱢᱟᱡᱽ ᱥᱟᱶᱛᱟ ᱨᱮ ᱱᱚᱣᱟ ᱡᱤᱱᱤᱥ ᱵᱟᱞᱮ ᱟᱹᱜᱩᱭᱟ, ᱵᱟᱵᱚ ᱟᱹᱜᱩᱭᱟ᱾ ᱛᱮᱦᱤᱧ ᱮᱴᱟᱜ ᱡᱟᱹᱛᱤ ᱠᱚ ᱪᱮᱫᱟᱜ ᱟᱢᱟᱜ ᱥᱟᱱᱛᱟᱲ ᱥᱚᱢᱟᱡᱽ ᱵᱟᱠᱚ ᱢᱟᱱᱟᱣᱮᱫ ᱛᱟᱢᱟ? ᱟᱢᱟᱜ ᱵᱟᱦᱟ ᱯᱚᱨᱚᱵᱽ ᱪᱮᱫᱟᱜ ᱵᱟᱠᱚ ᱢᱟᱱᱟᱣᱮᱫ ᱛᱟᱢᱟ? ᱟᱢᱟᱜ ᱥᱚᱦᱨᱟᱭ ᱵᱟᱠᱚ ᱢᱟᱱᱟᱣᱮᱫ ᱛᱟᱢᱟ? ᱢᱮᱱᱠᱷᱟᱱ ᱛᱤᱦᱤᱧ ᱟᱢ ᱩᱱᱠᱩᱣᱟᱜ, ᱮᱴᱟᱜ ᱦᱚᱲᱟᱜ ᱟᱢ ᱢᱟᱱᱟᱣ ᱨᱮ ᱪᱤᱠᱟᱢ ᱵᱟᱫᱽᱫᱷᱚᱜ ᱠᱟᱱᱟ? ᱪᱤᱠᱟᱢ ᱵᱚᱲᱦᱮᱜ ᱠᱟᱱᱟ? ᱛᱤᱦᱤᱧ ᱦᱩᱫᱤᱥ ᱦᱩᱭᱩᱜ ᱛᱟᱵᱚᱱᱟ ᱵᱚᱭᱦᱟ᱾ ᱡᱩᱫᱤ ᱵᱟᱵᱚ ᱦᱩᱫᱤᱥᱚᱜᱼᱟ, ᱢᱮᱱᱠᱷᱟᱱ ᱵᱟᱹᱭ ᱵᱟᱹᱭᱛᱮ ᱟᱵᱚᱣᱟᱜ ᱟᱹᱨᱤᱪᱟᱹᱞᱤ ᱟᱨ ᱥᱟᱱᱛᱟᱲ ᱥᱚᱢᱟᱡᱽ ᱨᱮᱭᱟᱜ ᱢᱟᱱᱮ ᱫᱚ ᱪᱮᱫ ᱛᱟᱦᱮᱸᱭᱮᱱᱟ? ᱟᱨ ᱪᱮᱫ ᱛᱟᱦᱮᱸᱭᱮᱱᱟ ᱡᱩᱫᱤ ᱱᱚᱣᱟ ᱠᱚ ᱵᱟᱵᱚ ᱵᱟᱰᱟᱭ ᱠᱷᱟᱡ ᱫᱚ? ᱵᱟᱰᱟᱭ ᱦᱩᱭᱩᱜ ᱛᱟᱵᱚᱱᱟ ᱟᱢ ᱛᱤᱱᱟᱹᱜ ᱠᱚ ᱢᱟᱱᱟᱣᱮᱫ ᱛᱟᱢᱟ ᱟᱨ ᱩᱱᱠᱩ ᱟᱢ ᱛᱤᱱᱟᱹᱜ ᱢᱟᱱᱟᱣᱮᱫ ᱛᱟᱠᱚᱣᱟ᱾ ᱟᱵᱚ ᱢᱟ ᱥᱟᱱᱛᱟᱲ ᱧᱮᱞᱚᱜ ᱠᱟᱱᱟ ᱯᱩᱨᱟᱹ ᱮᱠᱫᱚᱢ ᱰᱤᱡᱮ ᱥᱟᱶᱛᱮ ᱮᱠᱫᱚᱢ ᱯᱩᱨᱟᱹ ᱮᱱᱮᱡ ᱠᱟᱱᱟ, ᱡᱚᱜ ᱡᱚᱱᱚᱜ ᱠᱟᱱᱟ᱾ ᱚᱱᱟ ᱫᱚ ᱪᱮᱫ ᱦᱩᱭᱩᱜ ᱠᱟᱱᱟ? ᱱᱚᱣᱟ ᱫᱚ ᱢᱤᱫᱴᱮᱡ, ᱢᱟᱱ ᱞᱮ ᱟᱵᱚ ᱥᱚᱢᱟᱡᱽ ᱥᱟᱶᱛᱟ ᱨᱮ ᱦᱩᱭᱩᱜ ᱠᱟᱱᱟ᱾ ᱵᱟᱞᱮ ᱡᱮ ᱦᱚᱲ ᱫᱤᱥᱚᱢ ᱛᱟᱞᱟ ᱪᱮᱫ ᱮᱢ ᱯᱨᱚᱢᱟᱱ ᱮᱢ ᱥᱟᱱᱟᱭᱮᱫ ᱵᱚᱱᱟ? ᱵᱟᱝᱢᱟ ᱟᱞᱮ ᱦᱚᱸ ᱱᱚᱣᱟ ᱨᱮᱞᱮ ᱜᱚᱡᱟ ᱢᱮᱥᱟᱞᱚᱜᱼᱟ᱾ ᱮᱴᱟᱜ ᱦᱚᱲ ᱛᱤᱱᱟᱹᱜ ᱠᱚ ᱜᱚᱡᱟ ᱢᱮᱥᱟᱞᱚᱜᱼᱟ? ᱟᱢ ᱥᱚᱦᱨᱟᱭ ᱯᱚᱨᱚᱵᱽ ᱦᱩᱭᱩᱜ ᱠᱟᱱ ᱛᱟᱢᱟ, ᱵᱟᱦᱟ ᱯᱚᱨᱚᱵᱽ ᱦᱩᱭᱩᱜ ᱠᱟᱱᱟ, ᱛᱤᱱᱟᱹᱜ ᱫᱤᱠᱩ ᱪᱷᱟᱹᱛᱤᱠ ᱦᱮᱡ ᱠᱟᱛᱮ ᱠᱚ ᱛᱷᱟᱭᱚᱭᱮᱫᱟ, ᱥᱮ ᱛᱤᱱᱟᱹᱜ ᱛᱩᱢᱫᱟᱜ ᱠᱚ ᱴᱟᱢᱟᱠ ᱠᱚ ᱜᱩᱰᱟᱹᱣᱮᱫᱼᱟ? ᱵᱟᱠᱚ ᱛᱚ ᱠᱚ ᱜᱩᱰᱟᱹᱣᱮᱫᱼᱟ᱾ ᱢᱮᱱᱠᱷᱟᱱ ᱟᱢ, ᱟᱵᱚ ᱛᱮᱦᱮᱧ ᱩᱱᱠᱩᱣᱟᱜ ᱯᱚᱨᱚᱵᱽ ᱤᱫᱤ ᱠᱟᱛᱮ ᱪᱮᱫᱟᱜ ᱟᱵᱚ ᱚᱸᱰᱮ ᱵᱚ ᱫᱚᱱ ᱠᱷᱟᱸᱡᱚᱜ ᱠᱟᱱᱟ ᱡᱩᱞᱩᱜ ᱥᱮᱸᱜᱮᱞ ᱨᱮ? ᱛᱮᱦᱮᱧ ᱟᱵᱚ ᱵᱟᱰᱟᱭ ᱦᱩᱭᱩᱜ ᱛᱟᱵᱚᱱᱟ, ᱤᱧ ᱚᱠᱚᱭ ᱠᱟᱹᱱᱟᱹᱧ, ᱤᱧ ᱚᱠᱟ ᱡᱟᱹᱛᱤ ᱨᱮᱱ ᱠᱟᱹᱱᱟᱹᱧ, ᱤᱧ ᱚᱠᱚᱭ ᱠᱟᱹᱱᱟᱹᱧ, ᱤᱧ ᱥᱟᱱᱛᱟᱲ ᱠᱟᱹᱱᱟᱹᱧ ᱥᱮ ᱤᱧ ᱫᱤᱠᱩ ᱠᱟᱱᱟ ᱥᱮ ᱤᱧ ᱚᱠᱚᱭ ᱠᱟᱱᱟ, ᱚᱱᱟ ᱵᱟᱰᱟᱭ ᱦᱩᱭᱩᱜ ᱛᱟᱵᱚᱱᱟ᱾ ᱨᱚᱲ ᱵᱷᱮᱜᱟᱨ ᱜᱮ ᱛᱟᱵᱚᱱᱟ, ᱟᱹᱨᱤᱪᱟᱹᱞᱤ ᱵᱷᱮᱜᱟᱨ ᱜᱮᱭᱟ, ᱯᱚᱨᱚᱵᱽ ᱛᱮᱣᱦᱟᱨ ᱵᱷᱮᱜᱟᱨ ᱜᱮᱭᱟ᱾ ᱢᱮᱱᱠᱷᱟᱱ ᱛᱤᱦᱤᱧ ᱟᱵᱚ ᱚᱞᱚᱜ ᱯᱟᱲᱦᱟᱣ ᱠᱟᱛᱮ ᱨᱮᱦᱚᱸ ᱱᱩᱱᱟᱹᱜ, ᱢᱟᱱᱮ, ᱱᱩᱱᱟᱹᱜ ᱤᱭᱟᱹ, ᱢᱟᱱᱮ, ᱟᱵᱚᱣᱟᱜ ᱥᱚᱢᱟᱡᱽ ᱥᱟᱶᱛᱟ ᱵᱚ ᱴᱷᱤᱠᱟᱹ ᱫᱟᱲᱮᱭᱟᱜ ᱠᱟᱱᱟ᱾ ᱪᱮᱫ ᱵᱚ ᱚᱞᱚᱜ ᱯᱟᱲᱦᱟᱜ ᱠᱟᱱᱟ ᱛᱚᱵᱮ? ᱟᱢ ᱢᱤᱫᱴᱮᱡ ᱠᱟᱛᱷᱟ ᱟᱨ ᱠᱚ ᱢᱮᱱᱟ ᱵᱚᱞᱮ ᱫᱤᱠᱩ ᱜᱟᱛᱟᱠ ᱨᱮᱢ ᱛᱟᱦᱮᱱ ᱠᱷᱟᱡ ᱫᱤᱠᱩ ᱥᱟᱶ ᱛᱮᱜᱮ ᱴᱷᱤᱠ ᱜᱮᱭᱟ᱾ ᱟᱨ ᱩᱱᱠᱩ ᱢᱤᱫᱴᱮᱡ ᱫᱤᱠᱩᱭ ᱛᱟᱦᱮᱱᱟ, ᱟᱢᱟᱜ ᱥᱚᱦᱨᱟᱭ ᱯᱚᱨᱚᱵᱽ ᱫᱚ, ᱥᱚᱦᱨᱟᱭ ᱯᱚᱨᱚᱵᱽ ᱥᱮ ᱵᱟᱦᱟ ᱯᱚᱨᱚᱵᱽ ᱫᱚ ᱵᱟᱭ ᱢᱟᱱᱟᱣ ᱛᱟᱢᱟ᱾ ᱟᱢ ᱵᱷᱟᱞᱮ ᱟᱢ ᱥᱟᱱᱛᱟᱲ ᱟᱹᱛᱩ ᱨᱮᱜᱮ ᱩᱱᱤ ᱫᱤᱠᱩ ᱜᱮᱭ ᱛᱟᱦᱮᱱ ᱢᱟ, ᱥᱟᱱᱛᱟᱲ ᱟᱹᱛᱩ ᱨᱮᱜᱮ ᱩᱱᱤ ᱢᱤᱫᱴᱮᱡ ᱜᱟᱱ ᱫᱤᱠᱩᱭ ᱛᱟᱦᱮᱱ ᱢᱟ, ᱩᱱᱤ ᱟᱢᱟᱜ ᱯᱚᱨᱚᱵᱽ ᱦᱚᱸ ᱵᱟᱭ ᱢᱟᱱᱟᱣ ᱛᱟᱢᱟ᱾ ᱢᱮᱱᱠᱷᱟᱱ ᱟᱢ ᱫᱚ ᱩᱱᱤ ᱫᱚᱢ ᱥᱚᱪᱟᱣ ᱵᱚᱞᱮ, ᱦᱮᱸ, ᱫᱤᱠᱩ ᱟᱹᱛᱩ ᱨᱮ ᱱᱤᱝᱠᱟᱹ ᱫᱤᱠᱩ ᱟᱹᱛᱩ ᱥᱟᱶ ᱛᱤᱧ ᱢᱟᱱᱟᱣ᱾ ᱵᱷᱩᱞ, ᱮᱠᱫᱚᱢ ᱱᱤᱪᱷᱟᱹ ᱵᱷᱩᱞ ᱜᱮᱭᱟ᱾ ᱟᱨ ᱤᱧ ᱢᱟᱹᱡᱷᱤ ᱢᱚᱬᱮ ᱦᱚᱲ ᱴᱷᱮᱱ ᱱᱚᱣᱟ ᱜᱮ ᱟᱨᱫᱟᱥ ᱤᱧ ᱫᱚᱦᱚᱭᱟ ᱡᱮ ᱢᱮᱱᱛᱮ ᱱᱚᱣᱟ ᱠᱚ ᱤᱫᱤ ᱠᱟᱛᱮ ᱟᱵᱚ ᱢᱟᱹᱡᱷᱤ ᱢᱚᱬᱮ ᱦᱚᱲ ᱱᱚᱣᱟ ᱨᱚᱲ ᱫᱚᱨᱠᱟᱨ ᱠᱟᱱᱟ᱾ ᱪᱮᱫᱟᱜ ᱥᱮ ᱟᱨ ᱟᱛᱳ ᱜᱟᱶᱛᱟ ᱨᱮ ᱱᱚᱣᱟ ᱞᱟᱹᱭ ᱫᱚᱨᱠᱟᱨ ᱠᱟᱱᱟ ᱡᱮ ᱢᱮᱱᱛᱮ ᱵᱟᱝ, ᱟᱵᱚᱣᱟᱜ ᱫᱚ ᱛᱮᱦᱮᱧ ᱯᱟᱥᱮᱡ ᱫᱚ ᱟᱹᱰᱤ ᱜᱟᱱ ᱫᱚᱠᱚ ᱞᱟᱹᱭ ᱟᱠᱚ ᱠᱟᱱ ᱜᱮᱭᱟ, ᱢᱤᱫ ᱵᱟᱨ ᱢᱟᱱᱮ ᱡᱟᱦᱟᱸ ᱡᱟᱦᱟᱸ ᱟᱛᱳ ᱨᱮᱫᱚ ᱠᱚ ᱞᱟᱹᱭ ᱟᱠᱚ ᱜᱮᱭᱟ, ᱡᱟᱦᱟᱸ ᱡᱟᱦᱟᱸ ᱟᱛᱳ ᱨᱮ ᱵᱟᱵᱚ ᱞᱟᱹᱭ ᱫᱟᱲᱮ ᱟᱠᱚ ᱠᱟᱱᱟ, ᱛᱮᱦᱮᱧ ᱟᱵᱚ ᱢᱟᱺᱡᱷᱤ ᱢᱚᱬᱮ ᱦᱚᱲ ᱚᱱᱟ ᱞᱟᱹᱭ ᱦᱩᱭᱩᱜ ᱛᱟᱵᱚᱱᱟ ᱡᱮ ᱢᱮᱱᱛᱮ ᱵᱟᱝ, ᱛᱮᱦᱮᱧ ᱵᱚ ᱢᱟᱱᱮ ᱟᱛᱳ ᱦᱚᱲ ᱥᱟᱶᱛᱟ ᱨᱮ ᱞᱟᱹᱭ ᱫᱚᱨᱠᱟᱨ᱾ ᱡᱚᱛᱚ ᱫᱚ ᱢᱤᱫ ᱞᱮᱠᱟᱱ ᱦᱚᱲ ᱫᱚ ᱵᱟᱹᱱᱩᱜ ᱵᱚᱱᱟ ᱱᱟᱦᱟᱜ, ᱚᱠᱚᱭ ᱫᱚ ᱵᱷᱮᱜᱟᱨ ᱵᱷᱮᱜᱟᱨ ᱠᱚ ᱥᱚᱪᱟᱣᱟ, ᱵᱷᱮᱜᱟᱨ ᱵᱷᱮᱜᱟᱨ ᱢᱟᱱᱮ ᱯᱨᱚᱥᱛᱟᱵ ᱠᱚ ᱟᱹᱜᱩᱭᱟ, ᱥᱮ ᱢᱤᱫ ᱵᱟᱨ ᱦᱚᱲ ᱫᱚ ᱡᱚᱛᱚ ᱞᱮᱠᱟ ᱫᱚ ᱵᱟᱹᱱᱩᱜ ᱵᱚᱱᱟ, ᱮᱴᱟᱜ ᱮᱴᱟᱜ ᱟᱹᱭᱤᱱ ᱠᱚ ᱜᱮ ᱵᱟᱝ, ᱢᱟᱱᱮ ᱱᱚᱣᱟ ᱠᱚ ᱤᱫᱤ ᱫᱚ ᱮᱠᱫᱚᱢ ᱱᱤᱦᱟᱹᱛ ᱜᱮ ᱡᱟᱹᱨᱩᱲ ᱜᱮᱭᱟ᱾ ᱢᱟᱱᱮ ᱱᱚᱣᱟ ᱫᱚ ᱞᱟᱹᱭ ᱫᱚᱨᱠᱟᱨ᱾ ᱟᱛᱳ ᱫᱩᱯᱲᱩᱵ ᱨᱮ, ᱢᱟᱺᱡᱷᱤ ᱫᱩᱯᱲᱩᱵ ᱨᱮ ᱥᱮ ᱢᱟᱺᱡᱷᱤ ᱛᱷᱟᱱ ᱡᱟᱦᱟᱸ ᱫᱩᱯᱲᱩᱵ ᱵᱚ ᱪᱟᱞᱟᱜ ᱠᱟᱱᱟ, ᱚᱸᱰᱮ ᱫᱚ ᱱᱤᱦᱟᱹᱛ ᱞᱟᱹᱭ ᱫᱚᱨᱠᱟᱨ ᱠᱟᱱᱟ, ᱥᱮ ᱠᱚᱲᱟ ᱠᱚᱦᱚᱸ ᱱᱤᱦᱟᱹᱛ ᱨᱚᱲ ᱫᱚᱨᱠᱟᱨ ᱠᱟᱱᱟ᱾ ᱵᱟᱝ, ᱛᱮᱦᱮᱧ ᱢᱤᱫᱴᱮᱡ ᱠᱟᱛᱷᱟ, ᱢᱟᱱᱮ ᱡᱮᱭᱥᱮ ᱠᱤ ᱡᱟᱦᱟᱸᱭ ᱵᱚ ᱵᱟᱲᱟᱭᱟ ᱱᱚᱣᱟ ᱤᱫᱤ ᱠᱟᱛᱮ, ᱛᱚ ᱠᱚᱲᱟ ᱠᱚᱦᱚᱸ ᱥᱮ ᱞᱟᱹᱴᱩ ᱦᱚᱲ ᱦᱚᱸ ᱱᱚᱣᱟ ᱨᱚᱲ ᱫᱚᱨᱠᱟᱨ ᱠᱟᱱᱟ ᱡᱮ ᱢᱮᱱᱛᱮ ᱵᱟᱝ, ᱛᱮᱦᱮᱧ ᱫᱚ ᱱᱚᱣᱟ ᱠᱟᱛᱷᱟᱧ ᱨᱚᱲᱮᱫ ᱛᱟᱵᱚᱱᱟ, ᱥᱮ ᱱᱚᱣᱟ ᱨᱮ ᱪᱮᱫ ᱞᱮᱠᱟ ᱤᱧ ᱢᱤᱫᱴᱮᱡ ᱠᱟᱛᱷᱟᱧ ᱨᱚᱲ ᱵᱟᱹᱲᱛᱤᱭᱮᱫ ᱛᱟᱵᱚᱱᱟ, ᱥᱮᱧ ᱨᱚᱲᱮᱫ ᱛᱟᱵᱚᱱᱟ, ᱠᱟᱹᱴᱤᱡ ᱟᱸᱡᱚᱢ ᱛᱟᱵᱚᱱ ᱯᱮ᱾ ᱛᱚ ᱠᱚ ᱢᱮᱱᱟ, "ᱦᱮᱸ ᱢᱟ ᱨᱚᱲ ᱛᱟᱵᱚᱱ ᱢᱮ᱾" ᱛᱚ ᱱᱚᱣᱟ ᱤᱫᱤ ᱠᱟᱛᱮ ᱡᱩᱫᱤ ᱵᱚᱱ ᱜᱟᱞᱢᱟᱨᱟᱜ ᱠᱷᱟᱡ ᱛᱚ ᱪᱮᱫ ᱯᱮ ᱢᱮᱱᱫᱟ? ᱱᱚᱣᱟ ᱤᱫᱤ ᱠᱟᱛᱮ ᱵᱟᱦᱟ ᱯᱚᱨᱚᱵᱽ ᱟᱵᱚᱣᱟᱜ, ᱢᱟᱱᱮ ᱵᱟᱦᱟ, ᱢᱟᱱᱮ ᱵᱟᱦᱟ ᱵᱚᱸᱜᱟ ᱟᱹᱣᱨᱤ, ᱢᱟᱱᱮ ᱞᱟᱦᱟᱨᱮ ᱥᱮ ᱨᱚᱝ ᱪᱷᱚᱝ ᱫᱤᱠᱩ ᱠᱚᱣᱟᱜ ᱡᱟᱦᱟᱸ ᱨᱚᱝ ᱪᱷᱚᱝ ᱚᱱᱟ ᱟᱞᱚᱵᱚᱱ ᱞᱟᱹᱜᱩᱭ ᱢᱟ, ᱟᱞᱚᱵᱚᱱ ᱚᱡᱚᱜ ᱢᱟ᱾ ᱟᱹᱣᱨᱤ ᱤᱭᱟᱹᱨᱮ, ᱢᱟᱱᱮ ᱵᱟᱦᱟ ᱵᱚᱸᱜᱟᱭ ᱨᱮ ᱫᱟᱜ ᱫᱩᱞ ᱵᱟᱝ ᱦᱩᱭᱩᱜ ᱫᱚᱨᱠᱟᱨ᱾ ᱢᱟᱱᱮ ᱤᱭᱟᱹ ᱠᱚᱨᱮ, ᱪᱮᱫ ᱠᱚ ᱢᱮᱱᱟ, ᱮᱭ ᱦᱚᱲᱢᱚ ᱠᱚᱨᱮ ᱥᱮ ᱟᱨ ᱟᱵᱚ ᱢᱟᱱᱮ ᱟᱵᱚ ᱟᱛᱳ ᱨᱮ ᱥᱮ ᱟᱵᱚ ᱜᱟᱶᱛᱟ ᱨᱮ ᱮᱴᱟᱜ ᱫᱤᱠᱩ ᱠᱚᱣᱟᱜ ᱯᱚᱨᱚᱵᱽ ᱢᱟᱱᱟᱣ ᱫᱚᱨᱠᱟᱨ, ᱵᱟᱝ ᱫᱚᱨᱠᱟᱨ᱾ ᱛᱚ ᱱᱚᱣᱟ ᱤᱫᱤ ᱠᱟᱛᱮ ᱟᱵᱚ ᱞᱟᱹᱭ ᱦᱩᱭᱩᱜ ᱛᱟᱵᱚᱱᱟ᱾ ᱡᱩᱫᱤ ᱵᱟᱵᱚ ᱞᱟᱹᱭᱟ, ᱛᱚ ᱢᱮᱱᱠᱷᱟᱱ ᱫᱚ ᱥᱚᱵᱥᱮ ᱢᱮᱱ ᱯᱟᱣᱟᱨ ᱫᱚ ᱢᱮᱱᱟᱜ ᱢᱟᱺᱡᱷᱤ ᱢᱚᱬᱮ ᱦᱚᱲ ᱴᱷᱮᱱ᱾ ᱪᱮᱫᱟᱜ ᱥᱮ ᱩᱱᱤ ᱡᱟᱵᱮ ᱢᱮᱱ ᱞᱮᱠᱷᱟᱡ ᱠᱚ ᱥᱮ ᱩᱱᱠᱩ ᱟᱛᱳ ᱦᱚᱲ ᱢᱟᱱᱟᱜ ᱦᱩᱭᱩᱜᱼᱟ᱾ ᱩᱱᱤ ᱢᱮᱱ ᱞᱮᱠᱷᱟᱡ ᱵᱟᱝ, ᱡᱟᱦᱟᱸᱭ ᱡᱩᱫᱤ ᱵᱟᱭ ᱢᱟᱱᱟᱣᱟ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ, ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ, ᱩᱱᱤ ᱫᱚ ᱰᱟᱸᱰᱚᱢ ᱫᱚᱨᱠᱟᱨ ᱠᱟᱱᱟ᱾ ᱰᱟᱸᱰᱚᱢ ᱵᱟᱠᱷᱟᱡ ᱫᱚ ᱪᱮᱫ, ᱟᱢ ᱥᱟᱱᱛᱟᱲ ᱥᱚᱢᱟᱡᱽ ᱦᱩᱭ ᱠᱟᱛᱮ, ᱥᱟᱱᱛᱟᱲ ᱥᱚᱢᱟᱡᱽ ᱨᱮ ᱦᱩᱭ ᱠᱟᱛᱮ ᱟᱢ ᱡᱩᱫᱤ ᱟᱢ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱜᱮ ᱵᱟᱢ ᱢᱟᱱᱟᱣᱟ, ᱥᱟᱱᱛᱟᱲ ᱥᱚᱢᱟᱡᱽ ᱨᱮᱭᱟᱜ ᱨᱟᱭᱨᱤᱛ ᱜᱮ ᱵᱟᱢ ᱢᱟᱱᱟᱣᱟ, ᱛᱚ ᱟᱢ ᱫᱚ ᱥᱟᱱᱛᱟᱲ ᱥᱚᱢᱟᱡᱽ ᱛᱟᱦᱮᱸ ᱠᱟᱛᱮ ᱫᱚ ᱪᱮᱫ ᱯᱷᱟᱭᱫᱟ? ᱪᱮᱫ ᱯᱷᱟᱭᱫᱟ, ᱦᱮᱸ ᱥᱮ ᱵᱟᱝ? ᱛᱚ ᱚᱱᱟᱛᱮ ᱢᱟᱺᱡᱷᱤ ᱢᱚᱬᱮ ᱴᱷᱮᱱ ᱱᱩᱱᱟᱹᱜ ᱯᱟᱣᱟᱨ ᱢᱮᱱᱟᱜᱼᱟ, ᱛᱚ ᱩᱱᱠᱩ ᱟᱵᱚ ᱚᱱᱠᱟᱱ ᱤᱭᱩᱡᱽ ᱛᱟᱵᱚᱱ ᱯᱮ, ᱛᱟᱠᱤ ᱥᱟᱹᱦᱤᱭᱟᱜ ᱡᱤᱱᱤᱥ ᱨᱮ, ᱵᱟᱹᱲᱤᱡ ᱡᱤᱱᱤᱥ ᱫᱚ ᱵᱟᱝ, ᱥᱟᱹᱦᱤᱭᱟᱜ ᱡᱤᱱᱤᱥ ᱨᱮ ᱤᱭᱩᱡᱽ ᱛᱟᱵᱚᱱ ᱯᱮ, ᱛᱟᱠᱤ ᱟᱵᱚ ᱥᱟᱶᱛᱟ ᱨᱮ ᱵᱟᱧᱪᱟᱜ ᱢᱟ᱾ ᱪᱮᱫᱟᱜ ᱥᱮ ᱟᱛᱳ ᱢᱚᱬᱮ ᱦᱚᱲ ᱫᱚ, ᱢᱟᱱᱮ ᱟᱛᱳ ᱦᱚᱲ ᱫᱚ ᱟᱛᱳ ᱢᱚᱬᱮ ᱦᱚᱲ ᱤᱫᱤ ᱠᱟᱛᱮ ᱜᱮᱠᱚ ᱪᱟᱞᱟᱜᱼᱟ᱾ ᱟᱛᱳ ᱢᱚᱬᱮ ᱡᱟᱦᱟᱸ ᱠᱚ ᱨᱟᱭ ᱠᱚ ᱮᱢᱟ, ᱚᱱᱟ ᱨᱟᱭ ᱜᱮ ᱟᱛᱳ ᱨᱮ ᱯᱟᱥᱚᱜᱼᱟ᱾ ᱩᱱᱠᱩ ᱠᱚ ᱢᱮᱱᱟ ᱢᱚᱬᱮ ᱦᱚᱲ, ᱢᱟᱱᱮ ᱟᱛᱳ ᱦᱚᱲ ᱦᱚᱸ ᱚᱱᱟ ᱠᱚ ᱦᱮᱸᱭᱟ᱾ ᱛᱚ ᱤᱧ ᱱᱚᱣᱟ ᱜᱤᱧ ᱢᱮᱱ ᱛᱟᱵᱚᱱᱟ, ᱛᱚ ᱱᱚᱣᱟ ᱤᱫᱤ ᱠᱟᱛᱮ ᱦᱚᱸ ᱜᱟᱯᱟᱞ ᱢᱟᱨᱟᱣ ᱫᱚ ᱡᱟᱹᱨᱩᱲ ᱜᱮᱭᱟ᱾ ᱪᱮᱫᱟᱜ ᱥᱮ ᱟᱨ ᱟᱵᱚᱣᱟᱜ ᱫᱷᱚᱨᱚᱢ ᱵᱟᱨᱮᱛᱮ, ᱟᱵᱚᱣᱟᱜ ᱟᱹᱨᱤᱪᱟᱹᱞᱤ ᱵᱟᱨᱮᱛᱮ ᱱᱚᱣᱟ ᱞᱟᱹᱭ ᱫᱚᱨᱠᱟᱨ ᱠᱟᱱᱟ᱾ ᱵᱟᱠᱷᱟᱡ ᱫᱚ ᱢᱟᱱ ᱞᱮ ᱡᱮ ᱡᱚᱛᱚ ᱦᱟᱱᱛᱮ ᱱᱟᱛᱮ ᱠᱚᱲᱟ ᱜᱤᱫᱽᱨᱟᱹ ᱨᱮ ᱠᱩᱲᱤ ᱜᱤᱫᱽᱨᱟᱹ, ᱤᱱᱟᱹ ᱠᱷᱟᱡ ᱚᱲᱟᱜ, ᱢᱟᱱ ᱞᱮ ᱡᱮ ᱜᱟᱨᱡᱮᱱ ᱡᱚᱵᱮ ᱚᱸᱰᱮ ᱠᱷᱚᱡ ᱵᱚ ᱞᱟᱹᱭ ᱠᱚᱣᱟ, ᱵᱟᱝ ᱡᱚᱛᱚ ᱞᱟᱹᱭ ᱠᱚᱵᱚᱱ ᱛᱟᱵᱚᱱ ᱯᱮ, ᱛᱚ ᱩᱱᱠᱩ ᱚᱲᱟᱜ ᱨᱮ ᱡᱟᱹᱨᱩᱲ ᱵᱟᱨ ᱠᱟᱛᱷᱟ ᱱᱚᱣᱟ ᱤᱫᱤ ᱠᱟᱛᱮ ᱜᱟᱞᱢᱟᱨᱟᱣ ᱜᱟᱞᱢᱟᱨᱟᱣ ᱛᱮ ᱱᱚᱣᱟ ᱠᱚᱫᱚ ᱠᱚ ᱞᱟᱹᱭ ᱠᱚᱜᱮᱭᱟ᱾ ᱱᱚᱣᱟ ᱠᱚᱫᱚ ᱱᱤᱦᱟᱹᱛ ᱵᱚ ᱵᱟᱲᱟᱭ ᱜᱮᱭᱟ᱾ ᱛᱚ ᱜᱟᱛᱮ ᱠᱚ, ᱚᱱᱟᱜᱤᱧ ᱢᱮᱱᱮᱫ ᱛᱟᱵᱚᱱᱟ᱾ ᱟᱨ ᱟᱹᱰᱤ ᱜᱷᱟᱹᱲᱤᱡ ᱫᱚ, ᱵᱷᱤᱰᱤᱭᱳ ᱦᱚᱸ ᱟᱹᱰᱤ ᱜᱟᱱ ᱞᱟᱹᱴᱩᱜ ᱠᱟᱱ ᱛᱟᱵᱚᱱᱟ, ᱪᱮᱫᱟᱜ ᱥᱮ ᱟᱨ ᱞᱟᱹᱴᱩᱜ ᱠᱟᱱ ᱛᱟᱵᱚᱱᱟ᱾ ᱟᱨ ᱱᱚᱣᱟ ᱤᱫᱤ ᱠᱟᱛᱮ ᱜᱮ ᱠᱟᱹᱴᱤᱡ ᱜᱟᱞᱢᱟᱨᱟᱣ ᱛᱟᱦᱮᱸ ᱠᱟᱱᱟ᱾ ᱛᱚ ᱟᱨ ᱟᱵᱚᱣᱟᱜ ᱥᱟᱱᱛᱟᱲᱤ ᱨᱟᱡᱽ ᱵᱷᱟᱥᱟ, ᱥᱟᱱᱛᱟᱲᱤ ᱨᱟᱡᱽ ᱵᱷᱟᱥᱟ ᱦᱩᱭᱩᱜᱼᱟ᱾ ᱛᱚ ᱟᱹᱰᱤ ᱜᱟᱱ ᱱᱚᱣᱟ ᱨᱮ ᱞᱟᱵᱷ ᱢᱮᱱᱟᱜ ᱛᱟᱵᱚᱱᱟ᱾ ᱛᱚ ᱱᱚᱣᱟ ᱞᱟᱹᱜᱤᱫ ᱟᱵᱚ ᱞᱟᱹᱲᱦᱟᱹᱭ ᱦᱩᱭᱩᱜ ᱛᱟᱵᱚᱱᱟ, ᱱᱚᱣᱟ ᱤᱫᱤ ᱠᱟᱛᱮ ᱟᱵᱚ ᱨᱚᱲ ᱦᱩᱭᱩᱜ ᱛᱟᱵᱚᱱᱟ, ᱱᱚᱣᱟ ᱤᱫᱤ ᱠᱟᱛᱮ ᱟᱵᱚ ᱢᱤᱪᱷᱤᱞ ᱦᱩᱭᱩᱜ ᱛᱟᱵᱚᱱᱟ, ᱢᱤᱴᱤᱝ ᱦᱩᱭᱩᱜ ᱛᱟᱵᱚᱱᱟ, ᱟᱹᱰᱤ ᱜᱟᱱ ᱥᱚᱝᱜᱷᱚᱨᱥ ᱦᱩᱭᱩᱜ ᱛᱟᱵᱚᱱᱟ᱾ ᱟᱨ ᱪᱮᱫᱟᱜ ᱥᱮ ᱟᱵᱚ ᱠᱚ, ᱟᱨ ᱟᱵᱚ ᱠᱚᱨᱮᱱ ᱜᱮ ᱡᱚᱛᱚ ᱱᱮᱛᱟ ᱠᱚ ᱢᱚᱱᱛᱨᱤ ᱠᱚ ᱢᱟ, ᱢᱮᱱᱠᱷᱟᱱ ᱱᱩᱠᱩ ᱪᱮᱫᱟᱜ ᱵᱟᱠᱚ ᱤᱭᱟᱹᱭᱮᱫᱼᱟ? ᱱᱚᱣᱟ ᱫᱚ ᱫᱟᱵᱟᱣ ᱫᱚᱨᱠᱟᱨ ᱠᱟᱱᱟ᱾ ᱢᱮᱱᱟᱠᱚ ᱡᱟᱵ ᱛᱟᱠ ᱜᱚᱜᱚ, ᱜᱤᱫᱽᱨᱟᱹ ᱵᱟᱭ ᱨᱟᱜ ᱞᱮᱠᱷᱟᱡ ᱜᱚᱜᱚ ᱫᱚ ᱛᱚᱣᱟ ᱵᱟᱭ ᱧᱩᱭᱟ᱾ ᱥᱮ ᱞᱮᱠᱟ ᱟᱵᱚ ᱚᱸᱰᱮ ᱨᱚᱲ ᱦᱩᱭᱩᱜ ᱛᱟᱵᱚᱱᱟ᱾ ᱪᱮᱫᱟᱜ ᱥᱮ ᱩᱱᱠᱩ ᱫᱚᱠᱚ ᱫᱩᱲᱩᱵ ᱟᱠᱟᱱᱟ ᱠᱩᱨᱥᱤ ᱨᱮ, ᱢᱮᱱᱠᱷᱟᱱ ᱩᱱᱠᱩ ᱡᱟᱵ ᱟᱵᱚ ᱚᱱᱛᱮ ᱠᱷᱚᱡ ᱵᱟᱵᱚ ᱨᱚᱲᱮᱫ ᱠᱷᱟᱱ ᱩᱱᱠᱩ ᱫᱚᱠᱚ ᱢᱮᱱᱟ, ᱩᱱᱠᱩ ᱫᱚ ᱟᱯᱱᱟᱨ ᱦᱚᱲ ᱠᱟᱛᱮ ᱨᱮᱦᱚᱸ ᱩᱱᱤ ᱵᱟᱭ ᱥᱚᱪᱟᱣ ᱠᱷᱟᱱ ᱫᱚᱢ ᱪᱤᱠᱟᱹᱭᱟ? ᱛᱚ ᱟᱵᱚ ᱨᱚᱲ ᱦᱩᱭᱩᱜ ᱛᱟᱵᱚᱱᱟ ᱚᱱᱟ ᱡᱤᱱᱤᱥ ᱡᱟᱭᱜᱟ ᱨᱮ᱾ ᱱᱚᱣᱟ ᱦᱚᱸ ᱟᱨ ᱠᱷᱟᱥ ᱠᱟᱨᱛᱮ ᱟᱵᱚᱣᱟᱜ ᱥᱚᱢᱟᱡᱽ ᱥᱟᱶᱛᱟ ᱟᱹᱨᱤᱪᱟᱹᱞᱤ ᱨᱮᱭᱟᱜ ᱠᱟᱛᱷᱟ ᱠᱟᱱᱟ᱾ ᱟᱵᱚ ᱢᱟᱱᱮ ᱚᱱᱟ ᱵᱟᱨ ᱠᱟᱛᱷᱟ ᱵᱚ ᱫᱚᱦᱚᱭᱮᱫ ᱛᱟᱦᱮᱸᱫ᱾ ᱟᱨ ᱛᱚ ᱚᱱᱟᱜᱤᱧ ᱢᱮᱱ ᱛᱟᱵᱚᱱᱟ, ᱱᱚᱣᱟ ᱫᱚ ᱵᱟᱝ ᱠᱟᱱᱟ ᱟᱨ ᱟᱵᱚ ᱥᱟᱶᱛᱟ ᱨᱮ ᱟᱹᱨᱤᱪᱟᱹᱞᱤ ᱨᱮ ᱵᱟᱹᱱᱩᱜᱼᱟ ᱦᱳᱞᱤ ᱯᱚᱨᱚᱵᱽ᱾ ᱢᱮᱱᱠᱷᱟᱱ ᱛᱤᱦᱤᱧ ᱟᱵᱚ ᱪᱷᱟᱹᱛᱤᱠ ᱠᱚᱣᱟᱜ, ᱫᱤᱠᱩ ᱠᱚᱣᱟᱜ ᱪᱮᱫᱟᱜ ᱵᱚ, ᱩᱱᱠᱩ ᱟᱵᱚ ᱪᱮᱫᱟᱜ ᱵᱚ ᱯᱟᱸᱡᱟᱭᱟ? ᱟᱵᱚ ᱫᱚ ᱯᱟᱸᱡᱟ ᱵᱟᱝ ᱫᱚᱨᱠᱟᱨ ᱠᱟᱱᱟ, ᱢᱮᱱᱠᱷᱟᱱ ᱟᱵᱚ ᱪᱮᱫᱟᱜ ᱵᱚ ᱯᱟᱸᱡᱟᱭᱮᱫ ᱠᱚᱣᱟ? ᱟᱨ ᱟᱵᱚ ᱩᱱᱠᱩᱣᱟᱜ ᱥᱚᱢᱟᱡᱽ ᱥᱟᱶᱛᱟ, ᱟᱵᱚᱣᱟᱜ ᱛᱤᱱᱟᱹᱜ ᱠᱚ ᱢᱟᱱᱟᱣ ᱮᱫᱟ, ᱩᱱᱠᱩᱣᱟᱜ ᱛᱤᱱᱟᱹᱜ ᱠᱚ, ᱢᱟᱱᱮ ᱟᱵᱚᱣᱟᱜ ᱛᱤᱱᱟᱹᱜ ᱠᱚ ᱢᱟᱱᱟᱣ ᱮᱫᱟ, ᱩᱱᱠᱩᱣᱟᱜ ᱟᱵᱚᱣᱟᱜ ᱛᱤᱱᱟᱹᱜ ᱠᱚ ᱢᱟᱱᱟᱣ ᱮᱫᱟ᱾ ᱢᱤᱫ ᱵᱟᱨ ᱟᱛᱳ ᱨᱮᱢᱟᱧ ᱧᱮᱞ ᱟᱠᱟᱫ, ᱠᱷᱩᱵ ᱰᱤᱡᱮ ᱵᱟᱡᱟᱣ ᱛᱮ ᱦᱟᱱᱟ ᱥᱚᱨᱚᱥᱚᱛᱤ ᱯᱩᱡᱟᱹ ᱛᱟᱵ ᱮᱱᱟ, ᱠᱷᱩᱵ ᱰᱤᱡᱮ ᱫᱷᱩᱢᱫᱷᱟᱢ ᱛᱮᱠᱚ ᱢᱟᱱᱟᱣ ᱜᱮᱭᱟ᱾ ᱱᱤᱭᱟᱹ ᱫᱷᱟᱣ ᱱᱚᱣᱟ ᱤᱭᱟᱹ ᱪᱮᱫ ᱠᱚ ᱢᱮᱱᱟ, ᱤᱥᱠᱮ ᱵᱟᱫ ᱦᱮᱡ ᱮᱱᱟ ᱥᱤᱵᱨᱟᱛᱨᱤ, ᱚᱱᱟ ᱨᱮᱦᱚᱸ ᱟᱹᱰᱤ ᱜᱟᱱ ᱠᱚ ᱪᱟᱞᱟᱣ ᱮᱱᱟ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱰᱚᱵᱚᱜ ᱡᱚᱦᱟᱨ ᱟᱠᱟᱫ᱾ ᱦᱮᱸ, ᱱᱚᱣᱟ ᱟᱨᱦᱚᱸ ᱱᱚᱜᱼᱚᱭ ᱦᱩᱭ ᱮᱱᱟ, ᱱᱚᱣᱟ ᱪᱮᱫ ᱠᱚ ᱢᱮᱱᱟ ᱦᱳᱞᱤ, ᱱᱚᱣᱟ ᱨᱮᱦᱚᱸ ᱫᱷᱩᱢ ᱫᱷᱟᱲᱟᱠᱟ ᱠᱟᱛᱮ ᱧᱮᱞᱚᱜ ᱠᱟᱱᱟ ᱦᱟᱱᱮ᱾ ᱟᱫᱚ ᱛᱚᱵᱮ ᱟᱵᱚ ᱫᱚ ᱚᱠᱟᱨᱮᱱ, ᱪᱮᱫ ᱛᱚᱵᱮ ᱟᱵᱚ ᱥᱟᱱᱛᱟᱲ ᱥᱚᱢᱟᱡᱽ? ᱥᱟᱱᱛᱟᱲ ᱢᱟᱱᱮ ᱪᱮᱫ ᱟᱢ ᱫᱚ? ᱥᱟᱱᱛᱟᱲ ᱢᱟᱱᱮ ᱪᱮᱫ ᱟᱢ ᱫᱚ? ᱟᱢᱟᱜ ᱥᱚᱢᱟᱡᱽ ᱥᱟᱶᱛᱟ ᱟᱹᱨᱤᱪᱟᱹᱞᱤ ᱫᱚ ᱵᱟᱹᱱᱩᱜ ᱛᱮ? ᱟᱵᱚᱣᱟᱜ ᱫᱚ ᱵᱟᱹᱱᱩᱜ ᱛᱮ? ᱛᱚ ᱱᱚᱣᱟ ᱵᱟᱰᱟᱭ ᱦᱩᱭᱩᱜ ᱛᱟᱵᱚᱱᱟ᱾ ᱛᱮᱦᱤᱧ ᱡᱩᱫᱤ ᱵᱟᱵᱚ ᱵᱟᱰᱟᱭᱟ, ᱵᱟᱝᱠᱷᱟᱱ ᱟᱫ ᱪᱟᱵᱟᱜ ᱟᱵᱚ᱾ ᱢᱮᱱᱟ ᱠᱚ ᱵᱮᱱᱟᱜ ᱨᱮ ᱟᱨ ᱵᱟᱹᱲᱤᱡᱚᱜ ᱨᱮ ᱟᱱᱛᱟᱨ ᱜᱮᱭᱟ ᱥᱚᱢᱚᱭ᱾ ᱚᱱᱟ ᱡᱤᱱᱤᱥ ᱟᱪᱪᱷᱟ, ᱢᱤᱫᱴᱮᱡ ᱠᱳᱭ ᱵᱤ ᱡᱤᱱᱤᱥ ᱵᱚ ᱵᱮᱱᱟᱣ, ᱡᱟᱦᱟᱱ ᱡᱤᱱᱤᱥ ᱜᱮ, ᱡᱟᱦᱟᱱ ᱡᱤᱱᱤᱥ ᱠᱚ ᱵᱮᱱᱟᱣ ᱮᱫᱟ, ᱚᱱᱟᱨᱮ ᱛᱤᱱᱟᱹᱜ ᱥᱚᱢᱚᱭ ᱞᱟᱜᱟᱜ ᱠᱟᱱᱟ? 1 ᱜᱷᱚᱱᱴᱟ᱾ ᱡᱟᱦᱟᱱᱟᱜ ᱡᱤᱱᱤᱥ ᱢᱟᱱ ᱞᱮ ᱡᱮ ᱢᱤᱫᱴᱮᱡ ᱳᱭ ᱱᱟᱦᱮᱞ ᱜᱮᱢ ᱵᱮᱱᱟᱣ ᱮᱫᱟ, 1 ᱜᱷᱚᱱᱴᱟ ᱨᱮᱢ ᱵᱮᱱᱟᱣ ᱮᱫᱟ, ᱟᱨ ᱟᱢ ᱵᱟᱹᱲᱤᱡ ᱨᱮ 1 ᱢᱤᱱᱤᱴ ᱦᱚᱸ ᱵᱟᱝ ᱞᱟᱜᱟᱣ ᱟᱢᱟ᱾ ᱛᱚ ᱚᱱᱟ ᱦᱩᱫᱤᱥ ᱛᱮ ᱟᱵᱚᱣᱟᱜ ᱟᱹᱨᱤᱪᱟᱹᱞᱤ ᱩᱱᱟᱹᱜ ᱢᱚᱡᱽ ᱛᱮ ᱢᱮᱱᱟᱜ ᱛᱟᱵᱚᱱᱟ, ᱩᱱᱟᱹᱜ ᱱᱤᱨᱳᱲ ᱜᱮ ᱛᱟᱵᱚᱱᱟ, ᱯᱩᱨᱟᱹ ᱣᱟᱨᱞᱰ ᱨᱮᱠᱚ ᱵᱟᱲᱟᱭᱟ, ᱩᱱᱠᱩ ᱫᱚ ᱟᱹᱰᱤ ᱥᱚᱨᱮᱥ ᱜᱮᱛᱟ ᱠᱚᱣᱟ᱾ ᱢᱮᱱᱠᱷᱟᱱ ᱛᱤᱦᱤᱧ ᱟᱵᱚ ᱚᱠᱟ ᱥᱮᱫ ᱵᱚ ᱯᱟᱸᱡᱟᱭᱮᱫ ᱠᱟᱱᱟ? ᱛᱟᱲᱟᱢ ᱮᱫᱟ᱾ ᱛᱚ ᱚᱱᱟ ᱵᱟᱰᱟᱭ ᱦᱩᱭᱩᱜ ᱛᱟᱵᱚᱱᱟ᱾